ᱡᱟᱦᱟᱸ ᱜᱟᱹᱰᱤ ᱱᱟᱢᱵᱟᱨ ᱤᱧ ᱞᱟᱹᱭ ᱠᱮᱫᱟ, ᱡᱚᱝᱜᱚᱞ ᱴᱟᱺᱰᱤ ᱥᱟᱱᱛᱟᱲ ᱵᱟᱝᱞᱟ, ᱡᱚᱝᱜᱚᱞ ᱴᱟᱺᱰᱤ ᱥᱟᱱᱛᱟᱲ ᱱᱮᱥ ᱯᱟᱴᱟᱵᱤᱸᱫᱟᱹ ᱨᱮ ᱯᱨᱚᱪᱩᱨ ᱥᱴᱚᱞ ᱦᱮᱡ ᱟᱠᱟᱱᱟ᱾ ᱚᱱᱟ ᱥᱟᱶᱛᱮ ᱢᱤᱫ ᱫᱟᱫᱟ ᱵᱚᱱ ᱧᱟᱢ ᱠᱟᱫᱮ, ᱡᱟᱦᱟᱸ ᱫᱚ ᱵᱟᱸᱠᱩᱲᱟ ᱵᱤᱥᱱᱩᱯᱩᱨ ᱠᱷᱚᱱᱟᱜ ᱦᱮᱡ ᱟᱠᱟᱱᱟᱭ᱾ ᱫᱟᱫᱟ, ᱦᱚᱸᱜᱼᱚᱭ ᱯᱟᱹᱧᱪᱤ ᱫᱚᱠᱟᱱ ᱨᱮ ᱠᱤᱨᱤᱧ ᱟᱹᱠᱷᱨᱤᱧᱚᱜ ᱠᱟᱱᱟ᱾ ᱟᱵᱚ ᱡᱚᱛᱚ ᱦᱚᱲ ᱵᱚᱱ ᱵᱟᱲᱟᱭᱟ, ᱯᱟᱴᱟᱵᱤᱸᱫᱟᱹ ᱫᱚ ᱢᱤᱫᱴᱟᱝ ᱟᱵᱚ ᱥᱟᱱᱛᱟᱲᱟᱜ ᱤᱱᱴᱟᱨᱱᱮᱥᱱᱟᱞ ᱯᱚᱨᱚᱵᱽ ᱠᱟᱱ ᱛᱟᱵᱚᱱᱟ᱾ ᱟᱵᱚ ᱯᱚᱥᱪᱤᱢ ᱵᱚᱝᱜᱚ, ᱵᱤᱦᱟᱨ, ᱩᱲᱤᱥᱥᱟ ᱠᱷᱚᱱᱟᱜ ᱦᱚᱞᱟ ᱯᱚᱨᱤᱢᱟᱱ ᱡᱮ ᱯᱚᱨᱤᱢᱟᱱ ᱜᱟᱹᱰᱤ ᱦᱮᱡ ᱠᱟᱱᱟ, ᱢᱟᱱᱮ ᱡᱚᱱᱚᱥᱚᱝᱠᱷᱟ ᱯᱨᱚᱪᱩᱨ ᱯᱚᱨᱤᱢᱟᱱ ᱜᱮ ᱦᱩᱭ ᱟᱠᱟᱱᱟ᱾ ᱮᱵᱚᱝ ᱚᱱᱟ ᱥᱟᱶ ᱥᱟᱶᱛᱮ ᱠᱤᱨᱤᱧ ᱟᱹᱠᱷᱨᱤᱧ ᱫᱚ ᱢᱚᱴᱟᱢᱩᱴᱤ ᱵᱷᱟᱜᱮ ᱦᱩᱭᱩᱜ ᱠᱟᱱᱟ᱾ ᱢᱟᱱᱮ ᱦᱚᱞᱟ ᱧᱤᱫᱟᱹ ᱡᱮ ᱯᱚᱨᱤᱢᱟᱱ, ᱢᱟᱱᱮ ᱵᱟᱝ ᱟᱥᱟ ᱦᱩᱭ ᱞᱮᱱᱟ ᱡᱮ ᱩᱱᱟᱹᱜ ᱠᱤᱨᱤᱧ ᱟᱹᱠᱷᱨᱤᱧ ᱦᱩᱭᱩᱜᱼᱟ ᱢᱮᱱᱛᱮ᱾ ᱦᱮᱸ᱾ ᱛᱚᱵᱮ ᱵᱩᱡᱷᱟᱹᱣ ᱠᱟᱱᱟ ᱠᱤᱨᱤᱧ ᱟᱹᱠᱷᱨᱤᱧ ᱫᱚ ᱢᱚᱴᱟᱢᱩᱴᱤ ᱦᱩᱭᱩᱜ ᱠᱟᱱ ᱜᱮᱭᱟ, ᱵᱟᱝ ᱫᱚ ᱵᱟᱝ᱾ ᱮᱵᱚᱝ ᱛᱮᱦᱮᱧ ᱦᱚᱸ ᱥᱮᱛᱟᱜ ᱠᱷᱚᱱᱟᱜ ᱠᱤᱨᱤᱧ ᱟᱹᱠᱷᱨᱤᱧ ᱫᱚ ᱦᱩᱭᱩᱜ ᱠᱟᱱᱟ᱾ ᱦᱮᱸ᱾ ᱮᱵᱚᱝ ᱦᱩᱭᱩᱜ ᱠᱟᱱᱟ ᱟᱨᱚ ᱱᱟᱜ ᱠᱷᱟᱱ ᱥᱮᱫ ᱛᱮ ᱦᱚᱭᱛᱳ ᱡᱚᱱᱚᱥᱚᱝᱠᱷᱟ ᱠᱚ ᱵᱟᱹᱲᱛᱤ ᱛᱟᱵᱚᱱᱟ, ᱩᱱ ᱥᱚᱢᱚᱭ ᱦᱚᱭᱛᱳ ᱠᱤᱨᱤᱧ ᱟᱹᱠᱷᱨᱤᱧ ᱵᱮᱥᱤ ᱦᱩᱭᱩᱜᱼᱟ ᱵᱚᱞᱮ ᱱᱚᱣᱟ ᱢᱤᱫᱴᱟᱝ ᱟᱥᱟ ᱦᱩᱭᱩᱜ ᱠᱟᱱᱟ᱾ ᱮᱵᱚᱝ ᱛᱟᱨ ᱢᱚᱫᱽᱫᱷᱮ ᱜᱮ ᱱᱤᱛᱚᱜ ᱯᱚᱨᱡᱚᱱᱛᱚ ᱠᱤᱨᱤᱧ ᱟᱹᱠᱷᱨᱤᱧ ᱫᱚ ᱴᱷᱤᱠ ᱴᱷᱟᱠ ᱜᱮ ᱦᱩᱭᱩᱜ ᱠᱟᱱᱟ᱾ ᱟᱪᱪᱷᱟ, ᱞᱟᱦᱟ ᱥᱮᱨᱢᱟ ᱟᱨᱚ ᱥᱴᱚᱞ ᱯᱮ ᱟᱹᱜᱩ ᱞᱮᱫᱟ ᱫᱚᱠᱟᱱ? ᱵᱟᱝ, ᱟᱞᱮ ᱫᱚ ᱱᱚᱣᱟ ᱜᱮ ᱯᱳᱭᱞᱳ ᱥᱴᱚᱞ ᱠᱟᱱᱟ, ᱟᱨ ᱥᱴᱚᱞ ᱨᱮᱱᱟᱜ ᱫᱚ ᱩᱱᱟᱹᱜ ᱫᱚ ᱮᱠᱥᱯᱤᱨᱤᱭᱮᱱᱥ ᱵᱟᱝ ᱛᱟᱦᱮᱸ ᱠᱟᱱᱟ᱾ ᱟᱪᱪᱷᱟ᱾ ᱟᱨ ᱡᱟᱠ, ᱢᱚᱴᱟᱢᱩᱴᱤ ᱢᱤᱫᱴᱟᱝ ᱯᱨᱟᱛᱷᱚᱢᱤᱠ ᱢᱤᱫᱴᱟᱝ ᱠᱚᱱᱥᱮᱯᱴ, ᱢᱤᱫᱴᱟᱝ ᱫᱷᱟᱨᱚᱱᱟ ᱦᱟᱛᱟᱣ ᱠᱟᱛᱮ ᱟᱬᱜᱚ ᱦᱩᱭ ᱞᱮᱱᱟ᱾ ᱟᱨ ᱧᱮᱞ ᱢᱮ, ᱠᱤᱨᱤᱧ ᱟᱹᱠᱷᱨᱤᱧ ᱩᱯᱚᱨ ᱜᱮ ᱴᱳᱴᱟᱞᱤ ᱵᱮᱵᱽᱥᱟ ᱡᱟᱦᱟᱸ ᱱᱤᱨᱵᱷᱚᱨᱟᱭ, ᱠᱤᱨᱤᱧ ᱟᱹᱠᱷᱨᱤᱧ ᱫᱚ ᱴᱷᱤᱠ ᱴᱷᱟᱠ ᱜᱮ ᱦᱩᱭᱩᱜ ᱠᱟᱱᱟ᱾ ᱮᱠᱟᱞ ᱜᱮ, ᱛᱮᱦᱮᱧ ᱠᱟᱱᱟ ᱢᱟᱱᱮ ᱟᱥᱚᱞ ᱯᱟᱛᱟ, ᱡᱟᱦᱟᱸᱭ ᱫᱮᱥ ᱫᱤᱥᱚᱢ ᱠᱷᱚᱱᱟᱜ ᱟᱨᱚ ᱢᱟᱱᱮ ᱛᱮᱦᱮᱧ ᱠᱚ ᱦᱮᱡ ᱥᱮᱴᱮᱨᱚᱜᱼᱟ, ᱩᱱᱠᱩ ᱵᱟᱠᱷᱨᱟ ᱪᱮᱫ ᱥᱟᱸᱫᱮᱥ ᱡᱟᱦᱟᱱᱟᱜ ᱠᱤ ᱛᱟᱦᱮᱱᱟ ᱚᱱᱠᱟᱱᱟᱜ? ᱩᱱᱠᱩ ᱵᱟᱠᱷᱨᱟ ᱥᱟᱸᱫᱮᱥ ᱫᱚ ᱱᱚᱣᱟ ᱜᱮ ᱡᱮ ᱱᱟᱭᱛᱮ ᱱᱟᱯᱟᱭ ᱛᱮ ᱟᱵᱚ ᱱᱚᱰᱮ ᱠᱚ ᱦᱤᱡᱩᱜ ᱢᱟᱠᱚ᱾ ᱟᱵᱚᱣᱟᱜ ᱡᱟᱦᱟᱸ ᱱᱚᱣᱟ ᱢᱤᱫᱴᱟᱝ ᱫᱤᱥᱚᱢ ᱨᱮ ᱡᱟᱦᱟᱸ ᱩᱱᱟᱹᱜ ᱵᱚᱲᱚ ᱯᱟᱛᱟ ᱠᱟᱱᱟ, ᱚᱱᱟ ᱯᱟᱛᱟ ᱨᱮᱱᱟᱜ ᱢᱟᱱ ᱥᱚᱱᱢᱟᱱ ᱢᱤᱫᱴᱟᱝ ᱵᱚᱡᱟᱭ ᱛᱟᱦᱮᱱ ᱢᱟ᱾ ᱡᱚᱛᱚ ᱠᱤᱪᱷᱩ ᱵᱚᱡᱟᱭ ᱫᱚᱦᱚ ᱠᱟᱛᱮ ᱟᱵᱚ ᱱᱟᱭᱛᱮ ᱱᱟᱯᱟᱭ ᱛᱮ ᱨᱩᱣᱟᱹᱲ ᱢᱟᱠᱚ᱾ ᱮᱵᱚᱝ ᱩᱱᱠᱩ ᱩᱫᱽᱫᱮᱥᱥᱚ ᱦᱩᱭᱩᱜ ᱠᱟᱱᱟ ᱱᱚᱰᱮ ᱡᱟᱦᱟᱸ ᱦᱤᱡᱩᱜ ᱢᱤᱫᱴᱟᱝ UPSC, ᱩᱱᱟᱹᱜ ᱜᱚᱴᱟᱝ ᱥᱟᱨᱟ ᱢᱤᱫᱴᱟᱝ ᱢᱟᱱᱮ ᱵᱷᱟᱨᱚᱛ ᱵᱚᱨᱥᱚ ᱨᱮᱱᱟᱜ ᱵᱤᱵᱷᱤᱱᱱᱚ ᱡᱟᱭᱜᱟ ᱠᱷᱚᱱᱟᱜ, ᱴᱚᱴᱷᱟ ᱠᱷᱚᱱ ᱦᱚᱲ ᱦᱮᱡ ᱠᱟᱛᱮ ᱱᱚᱰᱮ ᱵᱚᱱ ᱦᱮᱡ ᱫᱟᱲᱮᱭᱟᱜ ᱠᱟᱱᱟ ᱵᱚᱱ᱾ ᱯᱚᱨᱚᱥᱯᱚᱨ ᱢᱚᱫᱽᱫᱷᱮ ᱢᱤᱫᱴᱟᱝ ᱠᱚᱛᱷᱳᱯᱚᱠᱚᱛᱷᱚᱱ ᱜᱟᱞᱢᱟᱨᱟᱣ ᱠᱚ ᱦᱩᱭᱩᱜ ᱠᱟᱱᱟ, ᱥᱩᱠ ᱫᱩᱠ ᱨᱮᱱᱟᱜ ᱜᱟᱞᱢᱟᱨᱟᱣ ᱦᱩᱭᱩᱜ ᱠᱟᱱᱟ᱾ ᱟᱨ ᱚᱱᱟ ᱥᱟᱶ ᱥᱟᱶᱛᱮ ᱠᱤᱨᱤᱧ ᱟᱹᱠᱷᱨᱤᱧ ᱠᱚ ᱦᱩᱭᱩᱜ ᱠᱟᱱᱟ᱾ ᱟᱪᱪᱷᱟ ᱫᱟᱫᱟ, ᱢᱩᱪᱟᱹᱫ ᱨᱮ ᱱᱤᱭᱟᱹ ᱵᱟᱲᱟᱭ ᱥᱟᱱᱟᱭᱮᱫ ᱠᱟᱱᱟ, ᱢᱟᱱᱮ ᱦᱚᱸᱜᱼᱚ ᱱᱤᱭᱟᱹ ᱜᱮᱸᱫᱟᱜ ᱠᱚ ᱛᱤᱱᱟᱹᱜ ᱠᱟᱛᱮ ᱵᱤᱱ ᱟᱹᱠᱷᱨᱤᱧ ᱮᱫᱟ? ᱥᱚᱵᱪᱮᱭᱮ ᱠᱚᱢ, ᱢᱟᱱᱮ ᱠᱚᱢᱟᱜ ᱛᱤᱱᱟᱹᱜ ᱠᱟᱛᱮ ᱧᱟᱢᱚᱜᱼᱟ? ᱟᱹᱞᱤᱧᱟᱜ ᱨᱮᱴ ᱫᱚ ᱡᱚᱛᱚ ᱠᱷᱚᱱᱟᱜ ᱠᱚᱢ ᱦᱩᱭᱩᱜ ᱠᱟᱱᱟ 350 ᱴᱟᱠᱟ᱾ ᱦᱮᱸ᱾ ᱟᱨ ᱡᱚᱛᱚ ᱠᱷᱚᱱᱟᱜ ᱦᱟᱭᱮᱥᱴ ᱦᱩᱭᱩᱜ ᱠᱟᱱ ᱛᱤᱧᱟᱹ 700 ᱴᱟᱠᱟ, 700 ᱜᱮ 750 ᱴᱟᱠᱟ᱾ ᱦᱮᱸ᱾ ᱚᱱᱟ ᱠᱷᱚᱱᱟᱜ ᱵᱮᱥᱤ ᱫᱚ ᱵᱟᱝ᱾ ᱟᱹᱰᱤ ᱱᱟᱯᱟᱭ, ᱱᱟᱯᱟᱭ᱾ ᱪᱷᱳᱴᱳ ᱢᱤᱫᱴᱟᱝ ᱱᱮᱥ ᱞᱤᱧ ᱮᱦᱚᱵ ᱠᱟᱫᱟᱞᱤᱧ, ᱪᱷᱳᱴᱳ ᱢᱤᱫᱴᱟᱝ ᱠᱷᱩᱫᱨᱚ ᱨᱮᱱᱟᱜ ᱵᱮᱵᱽᱥᱟ ᱦᱤᱥᱟᱹᱵ ᱛᱮ ᱞᱤᱧ ᱟᱬᱜᱚ ᱠᱟᱱᱟᱞᱤᱧ᱾ ᱤᱧ ᱫᱚ ᱡᱚᱛᱚ ᱠᱷᱚᱱᱟᱜ ᱱᱚᱣᱟ ᱠᱚᱢ ᱢᱚᱫᱽᱫᱷᱮ ᱞᱤᱧ ᱤᱭᱟᱹᱭ ᱫᱟᱞᱤᱧ, ᱮᱵᱚᱝ ᱱᱚᱣᱟ ᱫᱚ ᱨᱮᱴ ᱫᱚ ᱱᱤᱨᱵᱷᱚᱨᱟᱭ ᱟᱵᱚ ᱱᱚᱣᱟ ᱮᱞᱟᱠᱟ ᱨᱮᱱᱟᱜ ᱤᱠᱳᱱᱚᱢᱤᱠᱟᱞ ᱠᱚᱱᱰᱤᱥᱚᱱ, ᱚᱨᱛᱷᱚᱱᱳᱭᱛᱤᱠ ᱠᱚᱱᱰᱤᱥᱚᱱ ᱪᱮᱫ ᱞᱮᱠᱟ᱾ ᱥᱟᱵ ᱠᱟᱜ ᱢᱮ ᱢᱤᱫᱴᱟᱝ ᱡᱤᱱᱤᱥ ᱟᱹᱞᱤᱧ ᱡᱩᱫᱤ 500 ᱴᱟᱠᱟ ᱡᱩᱫᱤ ᱟᱹᱞᱤᱧ 1000 ᱴᱟᱠᱟ ᱞᱤᱧ ᱞᱟᱹᱭᱟ, ᱚᱱᱟ ᱫᱚ ᱠᱮᱱᱟ ᱵᱮᱪᱟ ᱵᱟᱝ ᱦᱩᱭᱩᱜᱼᱟ᱾ ᱴᱷᱤᱠ᱾ ᱛᱟᱨ ᱢᱟᱱᱮ ᱠᱮᱱᱟ ᱵᱮᱪᱟ, ᱩᱱᱤ ᱦᱚᱸ ᱡᱩᱫᱤ ᱠᱮᱱᱟ ᱵᱮᱪᱟ ᱵᱟᱝ ᱦᱩᱭᱩᱜᱼᱟ, ᱛᱟᱦᱚᱞᱮ ᱟᱹᱞᱤᱧᱟᱜ ᱦᱚᱸ ᱡᱟᱦᱟᱸ ᱡᱚᱱᱱᱚ ᱞᱤᱧ ᱦᱮᱡ ᱟᱠᱟᱱᱟ, ᱟᱹᱞᱤᱧᱟᱜ ᱦᱚᱸ ᱞᱟᱵᱷ ᱫᱚ ᱵᱟᱝ ᱦᱩᱭᱩᱜᱼᱟ᱾ ᱚᱛᱚᱮᱵ ᱩᱵᱷᱚᱭ ᱯᱚᱠᱠᱷᱮ ᱜᱮ ᱢᱤᱫᱴᱟᱝ ᱥᱟᱢᱚᱧᱡᱚᱥᱥᱚ ᱫᱚᱦᱚ ᱠᱟᱛᱮ ᱚᱱᱠᱟᱱᱟᱜ ᱨᱮᱴ ᱫᱚᱦᱚ ᱦᱩᱭ ᱠᱟᱱᱟ᱾ ᱡᱟᱠ, ᱚᱱᱟ ᱨᱮᱴ ᱫᱚᱦᱚ ᱚᱱᱩᱡᱟᱭᱤ ᱛᱮ ᱠᱤᱨᱤᱧ ᱟᱹᱠᱷᱨᱤᱧ ᱛᱮᱦᱮᱧ ᱯᱚᱨᱡᱚᱱᱛᱚ ᱢᱚᱴᱟᱢᱩᱴᱤ᱾ ᱛᱮᱦᱮᱧ ᱡᱩᱫᱤ ᱡᱟᱦᱟᱸᱭ ᱯᱟᱴᱟᱵᱤᱸᱫᱟᱹ ᱠᱚ ᱦᱤᱡᱩᱜ ᱠᱟᱱᱟ, ᱱᱤᱭᱟᱹ ᱛᱤᱱᱟᱹᱜ ᱱᱚᱢᱵᱚᱨ ᱥᱴᱚᱞ ᱠᱟᱱᱟ ᱟᱨ ᱚᱠᱟ ᱴᱷᱮᱱ ᱵᱮᱱ ᱥᱴᱚᱞ ᱠᱟᱫᱟ, ᱠᱟᱹᱴᱤᱡ ᱡᱩᱫᱤ ᱢᱮᱛᱟ ᱠᱚᱣᱟ? ᱦᱮᱸ, ᱟᱹᱞᱤᱧᱟᱜ ᱥᱴᱚᱞ ᱫᱚ ᱯᱟᱴᱟᱵᱤᱸᱫᱟᱹ ᱫᱚ ᱟᱹᱰᱤ ᱟᱭᱢᱟ ᱜᱮ ᱥᱴᱚᱞ ᱢᱮᱱᱟᱜᱼᱟ᱾ ᱟᱨ ᱵᱤᱥᱮᱥ ᱠᱚᱨᱮ ᱞᱩᱜᱽᱲᱤᱡ ᱨᱮᱱᱟᱜ, ᱡᱚᱢ ᱨᱮᱱᱟᱜ, ᱪᱟ ᱫᱚᱠᱟᱱ ᱨᱮᱱᱟᱜ ᱥᱴᱚᱞ ᱢᱮᱱᱟᱜᱼᱟ, ᱛᱟᱨᱯᱚᱨᱮ ᱯᱩᱛᱷᱤ ᱨᱮᱱᱟᱜ᱾ ᱱᱚᱜᱼᱚ ᱱᱤᱭᱟᱹ ᱥᱴᱚᱞ, ᱱᱤᱭᱟᱹ ᱥᱴᱚᱞ ᱚᱠᱟᱨᱮ ᱢᱮᱱᱟᱜᱼᱟ? ᱢᱟᱱᱮ ᱜᱮᱴ ᱥᱟᱢᱟᱝ ᱠᱷᱚᱱᱟᱜ ᱱᱚᱣᱟ ᱥᱴᱚᱞ ᱫᱚ ᱦᱩᱭᱩᱜ ᱠᱟᱱᱟ ᱡᱮ ᱜᱮᱴ ᱨᱮ, ᱢᱮᱱ ᱜᱮᱴ ᱨᱮ ᱡᱚᱠᱷᱚᱱ ᱵᱚᱞᱚ ᱜᱚᱫᱚᱜ, 3 ᱱᱚᱢᱵᱚᱨ ᱥᱴᱚᱞ ᱨᱮᱱᱟᱜ ᱞᱮᱸᱜᱟ ᱫᱷᱟᱨᱮ ᱨᱮᱜᱮ ᱟᱹᱞᱤᱧᱟᱜ ᱥᱴᱚᱞ ᱯᱟᱲᱟᱜ ᱠᱟᱱᱟ᱾ ᱥᱴᱚᱞ ᱫᱚ ᱦᱩᱭᱩᱜ ᱠᱟᱱᱟ, ᱟᱹᱞᱤᱧᱟᱜ ᱥᱴᱚᱞ ᱱᱟᱢᱵᱟᱨ ᱦᱩᱭᱩᱜ ᱠᱟᱱᱟ 36᱾ ᱦᱮᱸ᱾ ᱟᱨ ᱱᱤᱛᱚᱜ ᱧᱩᱛᱩᱢ ᱦᱤᱥᱟᱹᱵ ᱛᱮ ᱦᱩᱭᱩᱜ ᱠᱟᱱᱟ ᱟᱧᱪᱟᱨ ᱦᱤᱥᱟᱹᱵ ᱛᱮ ᱱᱤᱛᱚᱜ ᱫᱚ ᱧᱩᱛᱩᱢ ᱪᱷᱟᱹᱴᱭᱟᱹᱨ ᱦᱩᱭ ᱠᱟᱱᱟ᱾ ᱴᱷᱤᱠ, ᱡᱟᱦᱟᱸᱭ ᱡᱩᱫᱤ ᱯᱮ ᱦᱤᱡᱩᱜ ᱠᱟᱱᱟ ᱯᱟᱴᱟᱵᱤᱸᱫᱟᱹ ᱨᱮ, ᱚᱵᱚᱥᱥᱳᱭ ᱱᱤᱭᱟᱹ ᱫᱚᱠᱟᱱ ᱵᱷᱤᱡᱤᱴ ᱯᱮ᱾ ᱟᱨ ᱟᱹᱰᱤ ᱠᱚᱢ ᱛᱮ ᱟᱹᱰᱤ ᱱᱟᱯᱟᱭ ᱱᱟᱯᱟᱭ ᱡᱤᱱᱤᱥ ᱱᱚᱜᱼᱚᱭ ᱫᱟᱫᱟ ᱱᱮᱥ ᱜᱮ ᱯᱳᱭᱞᱳ ᱵᱟᱨ ᱱᱤᱭᱟᱹ ᱯᱟᱴᱟᱵᱤᱸᱫᱟᱹ ᱨᱮ ᱫᱚᱠᱟᱱ ᱠᱟᱫᱟᱭ, ᱦᱮᱡ ᱠᱟᱛᱮ ᱠᱤᱨᱤᱧ ᱫᱟᱲᱮᱭᱟᱜᱼᱟ ᱯᱮ᱾ ᱟᱨ ᱢᱟ ᱮᱱᱠᱷᱟᱱ ᱫᱟᱫᱟ ᱡᱚᱦᱟᱨ ᱜᱮ᱾ ᱡᱚᱦᱟᱨ᱾